ᱵᱤᱨ ᱵᱩᱨᱩ ᱵᱟᱧᱪᱟᱣ ᱜᱮ ᱢᱟᱹᱱᱢᱤᱭᱟᱜ ᱵᱟᱧᱪᱟᱣ᱾ ᱱᱚᱣᱟ ᱤᱫᱤ ᱠᱟᱛᱮ ᱵᱟᱨ ᱜᱟᱛᱮ ᱠᱤᱱᱟᱜ ᱜᱟᱞᱢᱟᱨᱟᱣ ᱚᱞ ᱢᱮ᱾ ᱥᱚᱨᱮᱥ, ᱚᱠᱚᱭ ᱪᱚ ᱵᱤᱨ ᱨᱮ ᱥᱮᱸᱜᱮᱞ ᱠᱚ ᱡᱩᱸᱰᱤᱭᱟᱫᱟ, ᱫᱟᱭᱟ ᱜᱮ ᱫᱟᱨᱮ ᱱᱟᱹᱲᱤ ᱠᱚ ᱟᱛᱟᱨ ᱛᱚᱨᱚᱡᱚᱜ ᱠᱟᱱᱟ᱾ ᱥᱟᱜᱮᱱ, ᱥᱩᱢᱩᱝ ᱫᱟᱨᱮ ᱱᱟᱹᱲᱤ ᱫᱚ ᱵᱟᱝ, ᱥᱟᱶ ᱥᱟᱶᱛᱮ ᱡᱤᱵᱽ ᱡᱤᱭᱟᱹᱞᱤ, ᱡᱤᱱᱛᱤ ᱯᱤᱯᱤᱲᱤ ᱠᱚᱣᱟᱜ ᱵᱟᱹᱰ ᱦᱚᱸ ᱱᱟᱥᱟᱜ ᱠᱟᱱᱟ᱾ ᱥᱚᱨᱮᱥ, ᱥᱟᱹᱨᱤᱢ ᱞᱟᱹᱭ ᱟᱠᱟᱫᱟ᱾ ᱵᱤᱨ ᱵᱩᱨᱩ ᱫᱷᱟᱥᱟᱣ ᱫᱷᱟᱹᱨᱛᱤ ᱨᱮᱱ ᱥᱟᱱᱟᱢ ᱡᱤᱭᱟᱹᱞᱤ ᱠᱚ ᱞᱟᱹᱜᱤᱫ ᱟᱹᱰᱤ ᱢᱟᱨᱟᱝ ᱟᱱᱟᱴ᱾ ᱥᱟᱜᱮᱱ, ᱵᱤᱨ ᱫᱷᱟᱥᱟᱣ ᱦᱚᱛᱮᱡᱛᱮ ᱦᱚᱭ ᱨᱮ ᱚᱠᱥᱤᱡᱮᱱ ᱨᱮᱭᱟᱜ ᱢᱟᱱ ᱫᱤᱱ ᱫᱤᱱ ᱛᱮ ᱠᱚᱢᱚᱜ ᱠᱟᱱᱟ᱾ ᱥᱚᱨᱮᱥ, ᱚᱱᱟ ᱢᱟ ᱦᱮᱸ ᱜᱮ, ᱥᱟᱦᱟᱨ ᱱᱟᱜᱟᱨ ᱞᱟᱹᱜᱤᱫ ᱛᱮ ᱵᱤᱨ ᱵᱩᱨᱩ ᱩᱡᱟᱹᱲᱚᱜ ᱠᱟᱱᱟ, ᱨᱟᱹᱯᱩᱫᱚᱜ ᱠᱟᱱᱟ ᱥᱤᱨᱡᱚᱱ ᱯᱟᱞᱞᱟ᱾ ᱥᱟᱜᱮᱱ, ᱚᱱᱟ ᱛᱮᱜᱮ ᱵᱤᱨ ᱵᱩᱨᱩ ᱟᱵᱚ ᱵᱟᱧᱪᱟᱣ ᱦᱩᱭᱩᱜ ᱛᱟᱵᱚᱱᱟ, ᱪᱮᱫᱟᱜ ᱥᱮ ᱵᱤᱨ ᱵᱩᱨᱩ ᱟᱵᱚᱣᱟᱜ ᱤᱠᱳᱥᱤᱥᱴᱮᱢ ᱨᱮᱭᱟᱜ ᱢᱤᱫ ᱞᱟᱹᱠᱛᱤᱭᱟᱱᱟᱜ ᱦᱤᱸᱥ ᱠᱟᱱᱟ᱾ ᱵᱤᱨ ᱫᱚ ᱦᱟᱥᱟ ᱨᱮᱭᱟᱜ ᱦᱮᱲ ᱮ ᱴᱮᱠᱟᱣ ᱫᱟᱨᱟᱢᱟ, ᱫᱟᱜ ᱡᱟᱹᱲᱤ ᱩᱱᱩᱪᱟᱹᱲ ᱵᱟᱹᱡᱟᱹᱭ ᱫᱚᱦᱚᱭᱟ, ᱡᱤᱵᱽ ᱡᱤᱭᱟᱹᱞᱤᱭᱟᱜ ᱛᱟᱦᱮᱱ ᱴᱷᱟᱶ ᱮ ᱛᱮᱭᱟᱨᱟ, ᱢᱟᱹᱱᱢᱤᱭᱟᱜ ᱡᱤᱭᱚᱱ ᱠᱷᱟᱸᱰᱟᱣ ᱥᱳᱯᱨᱳᱫ ᱦᱤᱥᱟᱹᱵ ᱛᱮ ᱠᱟᱹᱢᱤᱭᱟᱭ᱾ ᱥᱚᱨᱮᱥ, ᱟᱨ ᱵᱩᱨᱩ ᱫᱚ ᱞᱟᱭᱚᱝ ᱨᱮᱭᱟᱜ ᱯᱟᱞᱞᱟ ᱵᱟᱹᱡᱟᱹᱭ ᱫᱚᱦᱚᱭ ᱨᱮ ᱢᱟᱨᱟᱝ ᱩᱱᱩᱨᱩᱢ ᱢᱮᱱᱟᱜ ᱟᱠᱟᱫᱟ᱾ ᱵᱩᱨᱩ ᱢᱟᱜ ᱠᱷᱟᱹᱛᱤᱨ ᱞᱟᱭᱚᱝ ᱡᱮᱞᱮᱠᱟ ᱵᱟᱹᱲᱤᱡᱚᱜ ᱠᱟᱱᱟ, ᱚᱱᱠᱟᱜᱮ ᱵᱩᱨᱩ ᱫᱷᱟᱥ ᱛᱮ ᱵᱩᱨᱩ ᱨᱮ ᱜᱤᱨᱟᱹᱵᱟᱹᱥᱤ ᱦᱚᱲ ᱠᱚᱣᱟᱜ ᱡᱤᱣᱤ ᱪᱟᱞᱟᱜ ᱠᱟᱱᱟ᱾ ᱚᱱᱟᱛᱮ ᱵᱩᱨᱩ ᱵᱟᱧᱪᱟᱣ ᱫᱚᱦᱚ ᱟᱵᱚ ᱥᱟᱱᱟᱢ ᱠᱚᱣᱟᱜ ᱫᱟᱭᱵᱷᱟᱨ ᱠᱟᱱᱟ᱾ ᱥᱟᱜᱮᱱ, ᱡᱚᱛᱷᱟᱛ ᱠᱟᱛᱷᱟᱢ ᱞᱟᱹᱭ ᱟᱠᱟᱫᱟ᱾ ᱵᱟᱰᱟᱭᱟᱢ ᱛᱚ, ᱵᱩᱨᱩ ᱫᱷᱟᱥ ᱢᱤᱫᱴᱟᱝ ᱥᱤᱨᱤᱡᱽ ᱟᱱᱟᱝ ᱜᱷᱚᱴᱚᱱ ᱠᱟᱱᱟ, ᱛᱚᱵᱮ ᱱᱚᱣᱟ ᱨᱮᱭᱟᱜ ᱢᱩᱲᱩᱫ ᱚᱡᱮ ᱫᱚ ᱵᱩᱨᱩ ᱢᱟᱜ ᱟᱨ ᱵᱤᱨ ᱩᱡᱟᱹᱲ᱾ ᱥᱚᱨᱮᱥ, ᱥᱟᱹᱨᱤᱜᱮ, ᱵᱤᱨ ᱵᱩᱨᱩ ᱵᱟᱝ ᱛᱟᱦᱮᱸ ᱞᱮᱱᱠᱷᱟᱱ ᱡᱮᱞᱮᱠᱟ ᱡᱤᱵᱽ ᱡᱤᱭᱟᱹᱞᱤ ᱵᱟᱝ ᱠᱚ ᱵᱟᱧᱪᱟᱜᱼᱟ, ᱚᱱᱠᱟᱜᱮ ᱢᱟᱹᱱᱢᱤᱭᱟᱜ ᱵᱟᱧᱪᱟᱣ ᱨᱮᱭᱟᱜ ᱫᱟᱣ ᱦᱚᱸ ᱵᱟᱹᱱᱩᱜᱼᱟ᱾ ᱚᱱᱟᱛᱮ ᱢᱟᱹᱱᱢᱤ ᱟᱨ ᱡᱤᱵᱽ ᱡᱤᱭᱟᱹᱞᱤ ᱠᱚ ᱵᱟᱧᱪᱟᱣ ᱫᱚᱦᱚ ᱦᱩᱭᱩᱜ ᱠᱷᱟᱱ ᱵᱤᱨ ᱵᱩᱨᱩ ᱵᱟᱧᱪᱟᱣ ᱫᱚᱦᱚ ᱦᱩᱭᱩᱜᱼᱟ᱾ ᱥᱟᱜᱮᱱ, ᱮᱠᱟᱞ ᱜᱮ, ᱚᱱᱟ ᱞᱟᱹᱜᱤᱫ ᱛᱮ ᱱᱟᱣᱟ ᱱᱟᱣᱟ ᱵᱤᱨ ᱥᱤᱨᱡᱚᱱ ᱦᱩᱭᱩᱜᱼᱟ, ᱵᱩᱨᱩ ᱨᱮᱭᱟᱜ ᱞᱟᱹᱠᱛᱤ ᱤᱫᱤ ᱠᱟᱛᱮ ᱦᱚᱲ ᱥᱤᱠᱷᱱᱟᱹᱛ ᱠᱚ ᱦᱩᱭᱩᱜᱼᱟ, ᱵᱩᱨᱩ ᱨᱮᱭᱟᱜ ᱦᱟᱥᱟ ᱟᱨ ᱫᱟᱨᱮ ᱢᱟᱜ ᱦᱟᱹᱯᱤᱫ ᱦᱩᱭᱩᱜᱼᱟ᱾ ᱥᱚᱨᱮᱥ, ᱚᱱᱟ ᱥᱟᱶᱛᱮ ᱵᱤᱨ ᱵᱩᱨᱩ ᱞᱟᱭᱚᱝ ᱥᱟᱞᱟᱜ ᱡᱩᱜᱽ ᱡᱩᱜᱽ ᱫᱷᱩᱨᱤᱭᱟᱹ ᱜᱤᱨᱟᱹᱵᱟᱹᱥᱤ ᱟᱠᱟᱱ ᱟᱹᱫᱤᱵᱟᱹᱥᱤ ᱠᱚᱣᱟᱜ ᱫᱤᱥ ᱦᱩᱫᱤᱥ ᱦᱟᱛᱟᱣ ᱦᱩᱭᱩᱜᱼᱟ᱾ ᱩᱱᱠᱩᱣᱟᱜ ᱵᱤᱨ ᱵᱩᱨᱩ ᱵᱟᱧᱪᱟᱣ ᱫᱚᱦᱚ ᱨᱮᱭᱟᱜ ᱨᱤᱠᱟᱹ ᱢᱟᱹᱱ ᱟᱛᱟᱠᱚ ᱦᱩᱭᱩᱜᱼᱟ᱾